ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ ᱟᱹᱰᱤ ᱧᱩᱛᱩᱢᱟᱱ ᱡᱟᱭᱜᱟ ᱨᱮ, ᱡᱟᱦᱟᱸ ᱪᱮ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ, ᱯᱷᱩᱴᱵᱚᱞ ᱮᱱᱮᱡ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ, ᱡᱟᱦᱟᱸ ᱪᱮ ᱟᱸᱡᱚᱢ ᱟᱠᱟᱫ ᱜᱮᱭᱟ ᱯᱮ ᱡᱷᱟᱹᱨᱤ ᱴᱟᱺᱰᱤ᱾ ᱛᱚ ᱚᱸᱰᱮ ᱜᱮ ᱱᱟᱦᱟᱜ ᱡᱟᱦᱟᱸ ᱪᱮ ᱯᱷᱩᱴᱵᱚᱞ ᱮᱱᱮᱡ ᱢᱮᱱᱟᱜ ᱟᱠᱟᱫᱼᱟ ᱰᱤᱥᱮᱢᱵᱚᱨ ᱢᱟᱥ ᱨᱮ᱾ ᱛᱚ ᱞᱟᱹᱭ ᱟᱵᱚᱱ ᱠᱟᱹᱱᱟᱹᱧ ᱱᱚᱣᱟ ᱛᱮᱦᱮᱧᱟᱜ ᱵᱷᱤᱰᱤᱭᱳ ᱨᱮ, ᱡᱟᱦᱟᱸ ᱪᱮ ᱯᱨᱟᱭᱤᱡᱽ ᱠᱚ ᱪᱮᱫ ᱞᱮᱠᱟ ᱱᱟᱦᱟᱜ ᱠᱚ ᱫᱚᱦᱚ ᱟᱠᱟᱫᱼᱟ ᱱᱤᱭᱟᱹ ᱫᱷᱟᱣ ᱱᱚᱣᱟ 2025 ᱨᱮ, ᱟᱨ ᱛᱤᱱᱟᱹᱜ ᱴᱤ ᱴᱤᱢ ᱱᱟᱦᱟᱜ ᱠᱚ ᱠᱷᱚᱡᱚᱜ ᱠᱟᱱᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ 36th Year Junior Boys Club ᱡᱷᱟᱹᱨᱤ ᱴᱟᱺᱰᱤ and ᱵᱷᱤᱛᱟᱹᱨᱟᱢᱫᱟ Annual One Day Football Tournament, venue Pandit Raghunath Murmu Stadium, double field. Double field ᱨᱮᱱᱟᱜ ᱮᱱᱮᱡ ᱫᱚ ᱦᱩᱭ ᱥᱟᱹᱛᱚᱜᱼᱟ at ᱡᱷᱟᱹᱨᱤ ᱴᱟᱺᱰᱤ, Post Office ᱵᱷᱤᱛᱟᱹᱨᱟᱢᱫᱟ, via ᱵᱷᱚᱨᱫᱟ Road, PS ᱛᱤᱨᱤᱝ, Dist Mayurbhanj, Odisha. ᱚᱱᱠᱟ ᱫᱚ ᱡᱟᱦᱟᱸ ᱪᱮ ᱯᱮ ᱯᱨᱚᱠᱟᱨ ᱱᱟᱦᱟᱜ ᱮᱱᱮᱡ ᱫᱚ ᱱᱟᱦᱟᱜ ᱠᱚ ᱫᱚᱦᱚ ᱟᱠᱟᱫᱼᱟ᱾ ᱢᱤᱫᱴᱟᱝ ᱫᱚ ᱟᱫᱷᱟᱨ ᱠᱟᱨᱰ ᱥᱤᱥᱴᱮᱢ, ᱟᱨ ᱢᱤᱫᱴᱟᱝ ᱫᱚ ᱱᱟᱦᱟᱜ ᱡᱟᱦᱟᱸ ᱪᱮ 3.70 ᱞᱟᱠᱷ ᱫᱷᱟᱢᱟᱠᱟ, ᱱᱚᱣᱟ ᱫᱚ ᱱᱟᱦᱟᱜ ᱞᱟᱠᱷ ᱴᱟᱠᱟ ᱯᱷᱩᱴᱵᱚᱞ ᱴᱩᱨᱱᱟᱢᱮᱱᱴ᱾ ᱟᱨ ᱢᱤᱫᱴᱟᱝ ᱫᱚ 40 ᱯᱞᱟᱥ ᱯᱞᱮᱭᱟᱨᱥ ᱠᱚᱣᱟᱜ ᱡᱟᱦᱟᱸ ᱪᱮ ᱯᱷᱩᱴᱵᱚᱞ ᱮᱱᱮᱡ ᱱᱟᱦᱟᱜ ᱠᱚ ᱫᱚᱦᱚ ᱟᱠᱟᱫᱼᱟ᱾ ᱛᱚ ᱵᱷᱤᱱᱟᱹ ᱵᱷᱤᱱᱟᱹ ᱛᱟᱹᱨᱤᱠᱷ ᱨᱮᱜᱮ ᱱᱟᱦᱟᱜ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ, ᱡᱟᱦᱟᱸ ᱪᱮ ᱯᱩᱭᱞᱩ ᱨᱮᱫᱚ ᱵᱚᱱ ᱧᱮᱞ ᱠᱷᱟᱱ ᱫᱚ ᱟᱫᱷᱟᱨ ᱠᱟᱨᱰ ᱯᱷᱩᱴᱵᱚᱞ ᱴᱩᱨᱱᱟᱢᱮᱱᱴ, ᱚᱱᱟ ᱨᱮᱫᱚ 32ᱴᱤ ᱴᱤᱢ ᱨᱮᱱᱟᱜ ᱠᱚ ᱠᱷᱚᱡᱚᱜ ᱠᱟᱱᱟ ᱟᱨ ᱠᱤᱠ ᱚᱯᱷ ᱢᱮᱱᱟᱜ ᱟᱠᱟᱫᱼᱟ 11 ᱰᱤᱥᱮᱢᱵᱚᱨ 2025᱾ ᱟᱨ ᱮᱱᱴᱨᱤ ᱯᱷᱤ ᱞᱮᱠᱟᱛᱮ ᱢᱮᱱᱟᱜ ᱟᱠᱟᱫᱼᱟ 2500 ᱴᱟᱠᱟ, ᱯᱷᱩᱞ ᱯᱮᱰ ᱜᱮ ᱱᱟᱦᱟᱜ ᱥᱟᱵᱚᱜᱚᱜ ᱠᱟᱱᱟ᱾ ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ, ᱪᱟᱢᱯᱤᱭᱟᱱᱥ ᱴᱤᱢᱮ ᱧᱟᱢᱟ 30,000 ᱴᱟᱠᱟ, ᱟᱨ ᱥᱮᱠᱮᱱᱰ ᱯᱞᱮᱥ ᱴᱤᱢᱮ ᱧᱟᱢᱟ 20,000 ᱴᱟᱠᱟ, ᱛᱷᱟᱨᱰ ᱯᱞᱮᱥ ᱴᱤᱢᱮ ᱧᱟᱢᱟ 15,000 ᱴᱟᱠᱟ, ᱟᱨ ᱯᱷᱳᱨᱛᱷ ᱯᱞᱮᱥ ᱴᱤᱢᱮ ᱧᱟᱢᱟ 10,000 ᱴᱟᱠᱟ᱾ ᱚᱱᱠᱟᱜᱮ ᱡᱟᱦᱟᱸ ᱪᱮ ᱞᱟᱠᱷ ᱴᱟᱠᱟ ᱫᱷᱟᱢᱟᱠᱟ ᱢᱮᱱᱟᱜ ᱟᱠᱟᱫᱼᱟ, 3.70 ᱞᱟᱠᱷ ᱫᱷᱟᱢᱟᱠᱟ᱾ ᱴᱤᱢ ᱠᱚ ᱠᱷᱚᱡᱚᱜ ᱠᱟᱱᱟ 32ᱴᱤ ᱚᱱᱞᱤ᱾ ᱮᱱᱴᱨᱤ ᱯᱷᱤ ᱢᱮᱱᱟᱜ ᱟᱠᱟᱫᱼᱟ 10,000 ᱴᱟᱠᱟ, ᱯᱷᱩᱞ ᱯᱮᱰ ᱜᱮ ᱥᱟᱵᱚᱜᱚᱜ ᱠᱟᱱᱟ᱾ ᱠᱤᱠ ᱚᱯᱷ ᱢᱮᱱᱟᱜ ᱟᱠᱟᱫᱼᱟ 12 and 13 December 2025, 12-13 ᱛᱟᱹᱨᱤᱠᱷ᱾ ᱟᱨ ᱯᱨᱟᱭᱤᱡᱽ ᱢᱮᱱᱟᱜ ᱟᱠᱟᱫᱼᱟ, ᱪᱟᱢᱯᱤᱭᱟᱱᱥ ᱴᱤᱢᱮ ᱧᱟᱢᱟ 1,50,000 ᱴᱟᱠᱟ ᱥᱟᱶᱛᱮ ᱴᱨᱚᱯᱷᱤ, ᱟᱨ ᱥᱮᱠᱮᱱᱰ ᱯᱞᱮᱥ ᱴᱤᱢᱮ ᱧᱟᱢᱟ 1 ᱞᱟᱠᱷ ᱴᱟᱠᱟ ᱥᱟᱶᱛᱮ ᱴᱨᱚᱯᱷᱤ᱾ ᱛᱷᱟᱨᱰ ᱯᱞᱮᱥ ᱴᱤᱢᱮ ᱧᱟᱢᱟ 70,000 ᱴᱟᱠᱟ᱾ ᱯᱷᱳᱨᱛᱷ ᱯᱞᱮᱥ ᱴᱤᱢ ᱧᱟᱢᱟ 25,000 ᱴᱟᱠᱟ᱾ ᱟᱨ ᱮᱠᱥᱤᱞᱮᱱᱴ ᱟᱣᱟᱨᱰ ᱢᱮᱱᱟᱜ ᱟᱠᱟᱫᱼᱟ, ᱵᱮᱥᱴ ᱯᱞᱮᱭᱟᱨ 3,000 ᱴᱟᱠᱟᱭ ᱧᱟᱢᱟ᱾ ᱟᱨ two foreigners are allowed in playing nine, ᱡᱟᱦᱟᱸ 9 ᱯᱞᱟᱥ 9 ᱯᱞᱮᱭᱟᱨᱥ ᱱᱟᱦᱟᱜ can be played each team, ᱢᱟᱱᱮ ᱯᱨᱚᱛᱮᱠ ᱴᱤᱢ ᱨᱮ ᱱᱟᱦᱟᱜ 9 9 ᱯᱞᱮᱭᱟᱨ ᱱᱟᱦᱟᱜ ᱠᱚ ᱮᱞᱟᱣᱼᱟ᱾ ᱟᱨ ᱚᱱᱟ ᱯᱞᱮᱭᱤᱝ 9 ᱴᱤᱢ ᱨᱮᱫᱚ, ᱡᱟᱦᱟᱸ ᱪᱮ ᱤᱪ ᱴᱤᱢ ᱨᱮᱫᱚ, ᱯᱨᱚᱛᱮᱠ ᱴᱤᱢ ᱨᱮᱫᱚ ᱡᱟᱦᱟᱸ ᱪᱮ ᱴᱩ ᱯᱷᱚᱨᱮᱱᱟᱨ ᱜᱮ ᱱᱟᱦᱟᱜ ᱠᱤᱱ ᱮᱱᱮᱡ ᱫᱟᱲᱮᱭᱟᱜᱼᱟ᱾ ᱟᱨ ᱴᱟᱭᱤᱢ ᱫᱚ ᱱᱟᱦᱟᱜ 20 ᱯᱞᱟᱥ 5 ᱯᱞᱟᱥ 20 ᱢᱤᱱᱤᱴ ᱠᱟᱛᱮ ᱱᱟᱦᱟᱜ ᱮᱱᱮᱡ ᱫᱚ ᱦᱩᱭ ᱥᱟᱹᱛᱚᱜᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ 12-13 ᱛᱟᱹᱨᱤᱠᱷ ᱛᱟᱦᱮᱸ ᱞᱮᱱᱟ ᱡᱟᱦᱟᱸ ᱱᱚᱣᱟ ᱮᱱᱮᱡ ᱫᱚ᱾ ᱚᱱᱟ ᱯᱚᱨᱮ ᱡᱩᱫᱤ ᱵᱚᱱ ᱧᱮᱞ ᱠᱷᱟᱱ ᱫᱚ 40 ᱯᱞᱟᱥ ᱯᱞᱮᱭᱟᱨᱥ ᱠᱚᱣᱟᱜ ᱱᱚᱣᱟ ᱫᱚ ᱡᱟᱦᱟᱸ ᱪᱮ ᱴᱤᱢ ᱫᱚᱠᱚ ᱠᱷᱚᱡᱚᱜ ᱠᱟᱱᱟ 32ᱴᱤ ᱚᱱᱞᱤ᱾ ᱟᱨ ᱮᱱᱴᱨᱤ ᱯᱷᱤ ᱫᱚ 3500 ᱴᱟᱠᱟ ᱯᱷᱩᱞ ᱯᱮᱰ ᱜᱮ ᱥᱟᱵᱚᱜᱚᱜ ᱠᱟᱱᱟ᱾ ᱟᱨ ᱠᱤᱠ ᱚᱯᱷ ᱢᱮᱱᱟᱜ ᱟᱠᱟᱫᱼᱟ 14 ᱰᱤᱥᱮᱢᱵᱚᱨ 2025᱾ ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ, ᱪᱟᱢᱯᱤᱭᱟᱱᱥ ᱴᱤᱢᱮ ᱧᱟᱢᱟ 50,000 ᱴᱟᱠᱟ, ᱥᱮᱠᱮᱱᱰ ᱯᱞᱮᱥ ᱴᱤᱢᱮ ᱧᱟᱢᱟ 32,000 ᱴᱟᱠᱟ, ᱛᱷᱟᱨᱰ ᱯᱞᱮᱥ ᱴᱤᱢᱮ ᱧᱟᱢᱟ 15,000 ᱴᱟᱠᱟ, ᱯᱷᱳᱨᱛᱷ ᱯᱞᱮᱥ ᱴᱤᱢᱮ ᱧᱟᱢᱟ 10,000 ᱴᱟᱠᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱛᱟᱦᱮᱸ ᱞᱮᱱᱟ 40 ᱯᱞᱟᱥ ᱯᱞᱮᱭᱟᱨᱥ ᱠᱚ ᱞᱟᱹᱜᱤᱫ ᱟᱨ ᱪᱮᱫ ᱮᱱᱮᱡ᱾ ᱟᱨ last date of entry fee ᱫᱚ ᱱᱟᱦᱟᱜ 5 ᱰᱤᱥᱮᱢᱵᱚᱨ 2025 ᱫᱷᱟᱹᱵᱤᱡ ᱜᱮ ᱱᱟᱦᱟᱜ ᱥᱟᱵᱚᱜᱚᱜ ᱠᱟᱱᱟ᱾ ᱚᱱᱟ ᱥᱟᱶᱛᱮ ᱠᱚᱱᱴᱟᱠᱴ ᱱᱚᱢᱵᱚᱨ ᱦᱚᱸ ᱢᱮᱱᱟᱜ ᱟᱠᱟᱫᱼᱟ ᱟᱨ ᱯᱷᱳᱱ ᱯᱮ, ᱡᱤ ᱯᱮ ᱦᱚᱸ ᱥᱩᱵᱤᱫᱷᱟ ᱢᱮᱱᱟᱜ ᱟᱠᱟᱫᱼᱟ᱾ ᱱᱚᱣᱟ ᱟᱠᱟᱨ ᱛᱮᱦᱚᱸ ᱯᱮ ᱮᱱᱴᱨᱤ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱪᱮ 11 ᱛᱟᱹᱨᱤᱠᱷ ᱫᱚ ᱟᱫᱷᱟᱨ ᱠᱟᱨᱰ ᱯᱷᱩᱴᱵᱚᱞ ᱮᱱᱮᱡ ᱢᱮᱱᱟᱜ ᱟᱠᱟᱫᱼᱟ, 12-13 ᱛᱟᱹᱨᱤᱠᱷ ᱫᱚ ᱱᱟᱦᱟᱜ ᱡᱟᱦᱟᱸ ᱪᱮ 3.70 ᱞᱟᱠᱷ ᱫᱷᱟᱢᱟᱠᱟ ᱯᱷᱩᱴᱵᱚᱞ ᱮᱱᱮᱡ ᱢᱮᱱᱟᱜ ᱟᱠᱟᱫᱼᱟ, ᱟᱨ 14 ᱛᱟᱹᱨᱤᱠᱷ ᱫᱚ 40 ᱯᱞᱟᱥ ᱯᱞᱮᱭᱟᱨᱥ ᱠᱚᱣᱟᱜ ᱡᱟᱦᱟᱸ ᱪᱮ ᱯᱷᱩᱴᱵᱚᱞ ᱮᱱᱮᱡ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ JBC ᱡᱷᱟᱹᱨᱤᱴᱟᱺᱰᱤ ᱮᱱᱰ ᱵᱷᱤᱛᱟᱹᱨ ᱟᱢᱫᱟ ᱨᱤᱱ ᱠᱚᱢᱤᱴᱤ ᱠᱚᱲᱟ ᱠᱚ ᱱᱟᱦᱟᱜ ᱠᱚ ᱥᱟᱡᱟᱣ ᱥᱟᱯᱲᱟᱣ ᱟᱠᱟᱫ ᱱᱚᱣᱟ ᱯᱷᱩᱴᱵᱚᱞ ᱮᱱᱮᱡ 36 ᱤᱭᱟᱨ ᱦᱩᱭᱩᱜ ᱠᱟᱱᱟ, 36 ᱵᱚᱨᱥᱚ᱾ ᱟᱹᱰᱤ ᱱᱟᱯᱟᱭ ᱜᱮ, ᱵᱟᱰᱟᱭ ᱟᱠᱟᱫ ᱜᱮᱭᱟ ᱵᱚᱱ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱ ᱜᱮᱭᱟ ᱟᱨ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫᱚᱜᱼᱟ᱾ ᱡᱚᱛᱚ ᱫᱷᱟᱣ ᱜᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫ ᱟᱠᱟᱱᱟ᱾ ᱚᱱᱠᱟ ᱜᱮ ᱱᱤᱭᱟᱹ ᱫᱷᱟᱣ ᱦᱚᱸ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱞᱮᱫᱚᱜᱼᱟ, ᱪᱮᱫᱟᱜ ᱥᱮ ᱱᱤᱭᱟᱹ ᱫᱷᱟᱣ ᱢᱟ ᱱᱟᱦᱟᱜ ᱯᱨᱟᱭᱤᱡᱽ ᱠᱚ ᱟᱨᱦᱚᱸ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ ᱚᱸᱰᱮ ᱨᱮᱱ ᱠᱚᱢᱤᱴᱤ ᱠᱚᱲᱟ ᱠᱚ᱾ ᱟᱨ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱ ᱜᱮᱭᱟ ᱟᱨ ᱟᱹᱰᱤ ᱥᱚᱠᱛᱚ ᱜᱮᱠᱚ ᱦᱤᱡᱩᱜᱼᱟ ᱫᱤᱥᱚᱢ ᱯᱮᱲᱟ ᱠᱚᱦᱚᱸ, ᱫᱤᱥᱚᱢ ᱦᱚᱲ ᱠᱚᱦᱚᱸ, ᱯᱷᱩᱴᱵᱚᱞ ᱮᱱᱮᱡ ᱧᱮᱧᱮᱞ ᱵᱟᱠᱷᱨᱟ ᱛᱮ, ᱵᱟᱲᱟᱭ ᱟᱠᱟᱫ ᱜᱮᱭᱟ ᱯᱮ ᱦᱮᱸ ᱪᱮ᱾ ᱛᱚ ᱞᱟᱹᱭᱮᱫ ᱵᱚᱱᱟᱹᱧ ᱱᱚᱜᱼᱚ ᱱᱚᱝᱠᱟ ᱡᱟᱦᱟᱸ ᱪᱮ ᱱᱚᱣᱟ ᱛᱟᱦᱮᱸ ᱞᱮᱱᱟ ᱡᱷᱟᱹᱨᱤ ᱴᱟᱺᱰᱤ ᱨᱮᱱᱟᱜ ᱡᱟᱦᱟᱸ ᱱᱚᱣᱟ ᱯᱷᱩᱴᱵᱚᱞ ᱮᱱᱮᱡ ᱟᱹᱰᱤ ᱱᱟᱯᱟᱭ ᱜᱮ ᱱᱟᱜ ᱡᱟᱣ ᱥᱮᱨᱢᱟ ᱠᱷᱚᱱ ᱱᱮᱥ ᱫᱚ ᱱᱟᱜ ᱦᱩᱭ ᱥᱟᱹᱛᱚᱜᱼᱟ᱾ ᱛᱚ ᱵᱷᱤᱰᱤᱭᱳ ᱠᱚ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾